ᱮᱠᱪᱩᱭᱮᱞᱤ ᱴᱨᱟᱰᱤᱥᱚᱱᱟᱞ ᱠᱚᱥᱴᱤᱭᱩᱢ ᱵᱟᱭ ᱟᱹᱜᱩ ᱞᱮᱜᱼᱟ, ᱟᱹᱜᱩ ᱫᱚ ᱟᱹᱜᱩ ᱞᱮᱜᱼᱟ ᱡᱮ ᱨᱩᱢ ᱨᱮ ᱵᱟᱹᱜᱤᱭᱟᱜ ᱛᱟᱦᱮᱱᱟ᱾ ᱛᱚ ᱱᱚᱰᱮ ᱠᱚ ᱥᱟᱡᱟᱣ ᱠᱮᱫᱮᱭᱟ᱾ ᱜᱩᱨᱩ ᱜᱚᱢᱠᱮ ᱛᱟᱹᱠᱤᱱᱟᱜ ᱥᱴᱮᱪᱩ ᱢᱮᱱᱟᱜᱼᱟ ᱱᱚᱰᱮ᱾ ᱱᱚᱣᱟ ᱫᱚ ᱱᱚᱣᱟ᱾ ᱡᱚᱦᱟᱨ ᱜᱮ ᱥᱟᱱᱟᱢ ᱠᱚ᱾ ᱢᱟᱱᱮᱧ ᱠᱩᱞᱤ ᱯᱮᱭᱟ, ᱡᱟᱦᱟᱸᱭ ᱟᱸᱡᱚᱢ ᱦᱚᱲ, ᱩᱱᱠᱩ ᱫᱷᱚᱨᱚ ᱵᱟᱭ ᱟᱸᱡᱚᱢ ᱥᱟᱱᱟ ᱠᱟᱱ ᱠᱷᱟᱱ ᱵᱟᱹᱧ ᱨᱚᱲᱟ, ᱛᱚ ᱡᱳᱨ ᱛᱮ ᱦᱳᱭ ᱯᱮ, ᱨᱚᱲ ᱟᱹᱧ ᱪᱮ ᱵᱟᱝᱟ? ᱵᱟᱥ, ᱱᱚᱣᱟ ᱦᱩᱭᱮᱱᱟ ᱥᱮ? ᱛᱚ ᱟᱯᱮ ᱱᱩᱠᱤᱱ ᱵᱟᱨ ᱦᱚᱲ ᱧᱮᱞ ᱠᱟᱛᱮ ᱯᱮ ᱢᱚᱱᱮᱭᱟ ᱯᱟᱞᱮ ᱟᱥᱟᱢ ᱨᱮ ᱢᱤᱱᱟᱹᱧᱟ, ᱵᱟᱝᱠᱷᱟᱱ ᱟᱥᱟᱢ ᱨᱮᱫᱚ ᱵᱟᱹᱱᱩᱜ ᱤᱧᱟ ᱤᱧ ᱫᱚ, ᱵᱟᱴ ᱟᱥᱟᱢ ᱜᱮ ᱱᱚᱰᱮᱧ ᱟᱹᱜᱩ ᱟᱠᱟᱫᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱩᱠᱤᱱ ᱟᱥᱟᱢ ᱠᱷᱚᱱ ᱛᱮᱦᱮᱧ ᱠᱤᱱ ᱦᱮᱡ ᱟᱠᱟᱱᱟ, ᱧᱤᱫᱟᱹ ᱠᱤᱱ ᱥᱮᱴᱮᱨᱮᱱᱟ᱾ ᱱᱚᱣᱟ ᱯᱨᱳᱜᱨᱟᱢ ᱛᱟᱦᱮᱸ ᱞᱮᱱᱟ ᱠᱤ ᱟᱹᱵᱤᱱ ᱦᱤᱡᱩᱜ ᱵᱤᱱ ᱢᱮᱱᱛᱮ ᱤᱱᱵᱷᱟᱭᱤᱴ᱾ ᱟᱵᱚᱣᱟᱜ ᱫᱟᱭᱟ ᱫᱩᱞᱟᱹᱲ ᱟᱨ ᱟᱯᱮᱭᱟᱜ ᱠᱚ ᱫᱩᱞᱟᱹᱲ ᱜᱚᱨᱚᱡᱽ ᱡᱟᱦᱟᱸ ᱠᱚᱠᱚ ᱢᱮᱛᱟᱜᱟᱜᱼᱟ, ᱚᱱᱟ ᱚᱨ ᱟᱹᱜᱩ ᱟᱠᱟᱫ ᱠᱤᱱᱟ ᱟᱨ ᱦᱮᱡ ᱥᱮᱴᱮᱨ ᱟᱠᱟᱱᱟ ᱠᱤᱱ᱾ ᱟᱨ ᱛᱮᱦᱮᱧ ᱫᱚ ᱜᱩᱨᱩ ᱜᱚᱢᱠᱮ ᱛᱟᱹᱠᱤᱱᱟᱜ ᱡᱟᱱᱟᱢ ᱢᱟᱦᱟ ᱠᱟᱱᱟ, ᱛᱚ ᱚᱱᱟ ᱠᱷᱟᱹᱛᱤᱨ ᱱᱤᱛᱚᱜ ᱱᱟᱦᱟᱜ ᱞᱮ ᱜᱩᱨᱩ ᱜᱚᱢᱠᱮ ᱛᱟᱹᱠᱤᱱᱟᱜ ᱥᱴᱮᱪᱩ ᱴᱷᱮᱱ ᱞᱮ ᱥᱮᱱᱚᱜ ᱠᱟᱱᱟ᱾ ᱛᱚ ᱪᱮᱫ ᱮᱢ ᱞᱟᱹᱭᱟ, ᱳᱰᱤᱥᱟ ᱪᱮᱫ ᱞᱮᱠᱟᱢ ᱵᱩᱡᱷᱟᱹᱣᱮᱫᱼᱟ, ᱥᱯᱮᱥᱟᱞᱤ ᱢᱚᱭᱩᱨᱵᱷᱚᱸᱡᱽ, ᱵᱟᱨᱤᱯᱚᱫᱟ? ᱱᱤᱛ ᱦᱟᱹᱵᱤᱡ ᱫᱚ ᱟᱹᱰᱤ ᱵᱮᱥ ᱜᱤᱧ ᱵᱩᱡᱷᱟᱹᱣ ᱮᱫᱟ᱾ ᱟᱨ ᱢᱚᱡᱽ ᱜᱮ᱾ ᱢᱚᱡᱽ ᱜᱮ᱾ ᱢᱚᱡᱽ ᱜᱮ, ᱡᱟᱥᱴ ᱢᱟᱱᱮ ᱵᱮᱨᱮᱫ ᱠᱟᱛᱮ ᱵᱟᱨᱦᱮ ᱨᱮ ᱡᱟᱥᱴ ᱩᱰᱩᱠ ᱠᱟᱱᱟ, 10-15 ᱢᱤᱱᱤᱴ ᱦᱩᱭ ᱠᱟᱱᱟ, ᱱᱤᱛ ᱦᱟᱹᱵᱤᱡ ᱫᱚ ᱵᱮᱥ ᱜᱤᱧ ᱵᱩᱡᱷᱟᱹᱣ ᱠᱮᱫᱟ᱾ ᱞᱚᱞᱚ ᱦᱚᱸ ᱢᱚᱴᱟᱢᱩᱴᱤ ᱥᱚᱢᱟᱱ ᱜᱮ ᱞᱚᱞᱚ ᱠᱟᱱᱟ᱾ ᱦᱟᱸᱰᱮ ᱟᱨ ᱱᱚᱰᱮ ᱫᱚ ᱦᱚᱭᱛᱳ ᱦᱚᱞᱟ ᱜᱟᱱᱮ ᱫᱟᱜ ᱞᱮᱫᱟ ᱠᱚ ᱞᱟᱹᱭ ᱮᱫᱟ, ᱚᱱᱟ ᱠᱟᱨᱚᱱ ᱛᱮ ᱦᱚᱭᱛᱳ ᱛᱷᱚᱲᱟ ᱜᱟᱱ ᱦᱚᱭᱛᱳ ᱡᱟᱹᱥᱛᱤ ᱞᱚᱞᱚ ᱫᱟᱲᱮᱭᱟᱜᱼᱟ᱾ ᱛᱚ ᱵᱮᱥ ᱜᱮ᱾ ᱟᱨ ᱫᱤᱫᱤ ᱦᱚᱸ ᱦᱮᱡ ᱟᱠᱟᱱᱟ, ᱪᱮᱫ ᱞᱮᱠᱟᱢ ᱵᱩᱡᱷᱟᱹᱣᱮᱫᱼᱟ? ᱢᱚᱡᱽ ᱜᱮ᱾ ᱢᱚᱡᱽ ᱜᱮ᱾ ᱮᱠᱪᱩᱭᱮᱞ ᱨᱮ ᱠᱟᱛᱷᱟ ᱱᱚᱝᱠᱟ ᱠᱟᱱᱟ, ᱱᱩᱠᱤᱱ ᱠᱤᱱ ᱦᱮᱡ ᱟᱠᱟᱱᱟ, ᱢᱟᱱᱮ ᱱᱤᱛᱚᱜ ᱤᱧᱟᱹᱜ ᱨᱮᱥᱯᱚᱱᱥᱤᱵᱤᱞᱤᱴᱤ ᱠᱟᱱᱟ ᱠᱤ ᱱᱩᱠᱤᱱ ᱱᱚᱰᱮᱱᱟᱜ ᱯᱩᱨᱟᱹ ᱥᱯᱮᱥᱟᱞᱤ ᱟᱵᱚ ᱵᱟᱨᱤᱯᱚᱫᱟ ᱨᱮᱭᱟᱜ ᱡᱚᱢ ᱧᱩ ᱡᱚᱛᱚᱣᱟᱜ᱾ ᱛᱮᱦᱮᱧ ᱥᱮᱛᱟᱜ ᱮᱠᱪᱩᱭᱮᱞᱤ ᱨᱮ ᱢᱤᱫᱴᱟᱝ ᱯᱨᱳᱜᱨᱟᱢ ᱛᱟᱦᱮᱸ ᱞᱮᱱᱟ ᱛᱟᱞᱮ, ᱢᱤᱫᱴᱟᱝ ᱪᱟ ᱧᱩ ᱦᱩᱱᱟᱹᱝ ᱤᱧ ᱤᱫᱤ ᱠᱤᱱᱟ, ᱪᱤᱞᱤ ᱣᱟᱞᱟ ᱪᱟᱭ, ᱵᱟᱴ ᱚᱱᱟ ᱵᱟᱞᱮ ᱥᱟᱠᱥᱮᱥ ᱦᱚᱪᱚ ᱞᱮᱭᱟ᱾ ᱱᱤᱛᱚᱝ ᱚᱱᱟ ᱥᱩᱨ ᱨᱮᱜᱮ ᱱᱟᱦᱟᱜ ᱞᱮ ᱥᱮᱱᱚᱜ ᱠᱟᱱᱟ, ᱧᱮᱞᱤᱧ ᱯᱩᱨᱟᱹᱧ ᱟᱥᱮᱱ ᱠᱚᱣᱟ, ᱯᱩᱨᱟᱹᱧ ᱟᱥᱮᱱ ᱠᱚᱣᱟ᱾ ᱟᱨ ᱟᱯᱮ ᱥᱟᱡᱮᱥᱚᱱ ᱯᱮ ᱪᱮᱫ ᱡᱤᱱᱤᱥ ᱠᱚ ᱱᱩᱠᱤᱱᱤᱧ ᱮᱠᱥᱯᱤᱨᱤᱭᱮᱱᱥ ᱦᱚᱪᱚ ᱠᱤᱱᱟ, ᱟᱨ ᱪᱮᱫ ᱪᱮᱫ ᱡᱤᱱᱤᱥ ᱠᱚ ᱱᱩᱠᱤᱱ ᱫᱮᱠᱷᱟᱣ ᱠᱤᱱᱟ ᱱᱚᱰᱮ ᱢᱚᱭᱩᱨᱵᱷᱚᱸᱡᱽ ᱨᱮ᱾ ᱛᱚ ᱚᱱᱟᱜᱮ ᱢᱟᱲᱟᱝ ᱜᱩᱨᱩ ᱜᱚᱢᱠᱮ ᱛᱟᱹᱠᱤᱱᱟᱜ ᱥᱴᱮᱪᱩ ᱴᱷᱮᱱ ᱵᱚᱱ ᱥᱮᱱᱚᱜᱼᱟ, ᱟᱨ ᱤᱧ ᱯᱩᱨᱟᱹ ᱴᱨᱟᱰᱤᱥᱚᱱᱟᱞ ᱞᱩᱠ ᱨᱮ ᱢᱤᱱᱟᱹᱧᱟ, ᱚᱸᱰᱮ ᱠᱷᱚᱱ ᱵᱚᱱ ᱨᱩᱣᱟᱹᱲᱟ᱾ ᱮᱠᱪᱩᱭᱮᱞᱤ ᱱᱚᱰᱮ ᱟᱞᱮ ᱦᱮᱡ ᱠᱟᱛᱮ ᱞᱮ ᱥᱮᱴᱮᱨᱮᱱᱟ, ᱵᱟᱴ ᱥᱮᱛᱟᱜ 8 ᱵᱟᱡᱮ ᱠᱷᱚᱱ ᱥᱮᱫ ᱦᱮᱡ ᱠᱚᱜ ᱠᱷᱟᱱ ᱵᱷᱟᱹᱜᱤ ᱠᱚᱜᱼᱟ᱾ ᱟᱨ ᱱᱚᱰᱮ ᱠᱷᱚᱱᱟᱜ ᱯᱟᱞᱵᱚᱱᱤ ᱦᱚᱸ ᱱᱟᱜ ᱥᱮᱱᱚᱜ ᱨᱮᱭᱟᱜ ᱢᱮᱱᱟᱜᱼᱟ᱾ ᱛᱚ ᱱᱚᱰᱮ ᱥᱮᱴᱮᱨ ᱛᱮ ᱵᱚᱸᱜᱟ ᱪᱟᱵᱟ ᱟᱠᱟᱱᱟ, ᱛᱚ ᱟᱞᱮ ᱵᱟᱦᱟ ᱠᱚᱞᱮ ᱟᱹᱜᱩ ᱞᱮᱜᱼᱟ, ᱚᱱᱟᱜᱮ ᱱᱟᱦᱟᱜ ᱟᱨᱟᱣ ᱵᱟᱲᱟ ᱠᱟᱛᱮ ᱛᱟᱨᱯᱚᱨᱮ ᱱᱟᱦᱟᱜ ᱨᱩᱣᱟᱹᱲᱟᱞᱮ ᱱᱟᱦᱟᱜ᱾ ᱟᱨ ᱜᱟᱞᱢᱟᱨᱟᱣ ᱠᱟᱱ ᱛᱟᱦᱮᱸ ᱞᱮ ᱱᱤᱛᱚᱝ ᱱᱩᱠᱤᱱ ᱡᱚᱠᱷᱮᱡ ᱟᱥᱟᱢ ᱠᱷᱚᱱ ᱠᱤᱱ ᱦᱮᱡ ᱟᱠᱟᱱᱟ, ᱚᱱᱟ ᱠᱷᱟᱹᱛᱤᱨ ᱟᱹᱰᱤ ᱜᱟᱱ ᱠᱚ ᱜᱟᱞᱢᱟᱨᱟᱣ ᱠᱟᱱ ᱛᱟᱦᱮᱸᱫ, ᱨᱚᱯᱚᱲ ᱠᱟᱱ ᱛᱟᱦᱮᱸᱫ ᱚᱠᱟ ᱠᱚ ᱥᱮᱫᱟᱜ ᱠᱟᱞᱪᱟᱨ ᱱᱚᱰᱮᱱᱟᱜ ᱪᱮᱫ ᱠᱚ ᱟᱹᱰᱤ ᱜᱟᱱ ᱪᱚ ᱨᱚᱯᱚᱲ ᱵᱟᱲᱟᱭᱮᱱᱟᱞᱮ᱾ ᱛᱟᱨᱯᱚᱨᱮ ᱱᱟᱦᱟᱜ ᱱᱤᱛᱚᱝ ᱵᱟᱦᱟ ᱢᱟᱞᱟ ᱟᱨᱟᱣ ᱵᱟᱠᱷᱨᱟ ᱞᱮ ᱥᱮᱱᱚᱜ ᱞᱟᱹᱜᱤᱫ᱾ ᱛᱟᱨᱯᱚᱨᱮ ᱱᱚᱰᱮ ᱠᱷᱚᱱ ᱱᱟᱦᱟᱜ ᱟᱨᱦᱚᱸ ᱯᱟᱞᱵᱚᱱᱤ ᱴᱷᱮᱱ ᱦᱚᱸ ᱚᱸᱰᱮ ᱵᱚᱸᱜᱟᱜ ᱠᱟᱱᱟ, ᱵᱚᱸᱜᱟᱭᱮᱫᱼᱟ ᱠᱚ, ᱛᱚ ᱚᱸᱰᱮ ᱦᱚᱸ ᱱᱟᱦᱟᱜ ᱥᱮᱱᱚᱜᱼᱟ ᱱᱟᱦᱟᱜ ᱤᱧ᱾ ᱚᱸᱰᱮ ᱥᱯᱮᱥᱟᱞ ᱤᱱᱵᱷᱟᱭᱤᱴ ᱞᱤᱫᱤᱧᱟ ᱠᱚ ᱥᱮᱛᱟᱜ ᱨᱮ, ᱱᱤᱛᱚᱝ ᱫᱷᱟᱹᱵᱤᱡ ᱟᱹᱣᱨᱤᱧ ᱥᱮᱱᱚᱜᱼᱟ᱾ ᱮᱠᱪᱩᱭᱮᱞ ᱨᱮ ᱱᱚᱣᱟ ᱯᱟᱥᱴᱟ ᱨᱮ ᱡᱟᱦᱟᱸ ᱥᱴᱮᱪᱩ ᱢᱮᱱᱟᱜᱼᱟ, ᱱᱚᱣᱟ ᱫᱚ ᱜᱩᱨᱩ ᱜᱚᱢᱠᱮ ᱛᱟᱹᱠᱤᱱᱟᱜ ᱠᱟᱱᱟ᱾ ᱟᱨ ᱱᱚᱣᱟ ᱯᱟᱥᱴᱟ ᱨᱮ ᱡᱟᱦᱟᱸ ᱢᱮᱱᱟᱜᱼᱟ ᱱᱚᱰᱮ, ᱱᱚᱣᱟ ᱫᱚ ᱵᱷᱚᱸᱡᱽᱵᱤᱨ ᱥᱩᱱᱟᱨᱟᱢ ᱥᱚᱨᱮᱱ ᱛᱟᱹᱠᱤᱱ, ᱜᱚᱢᱠᱮ ᱛᱟᱹᱠᱤᱱᱟᱜ ᱥᱴᱮᱪᱩ ᱠᱟᱱᱟ᱾ ᱟᱨ ᱱᱚᱰᱮ ᱵᱟᱱᱟᱨ ᱥᱴᱮᱪᱩ ᱱᱚᱰᱮ ᱥᱟᱢᱟᱝ ᱫᱟᱯᱨᱟᱢ ᱢᱮᱱᱟᱜᱼᱟ, ᱱᱚᱰᱮ ᱢᱤᱫᱴᱟᱝ, ᱦᱟᱸᱰᱮ ᱢᱤᱫᱴᱟᱝ᱾ ᱱᱚᱣᱟ ᱥᱴᱮᱪᱩ ᱫᱚ ᱮᱠᱪᱩᱭᱮᱞᱤ ᱢᱟᱲᱟᱝ ᱡᱟᱦᱟᱸ ᱠᱚ ᱞᱟᱹᱭᱮᱜᱼᱟ ᱠᱤ ᱱᱚᱣᱟ ᱫᱚ, ᱱᱚᱣᱟ ᱡᱟᱦᱟᱸ ᱥᱴᱮᱪᱩ ᱢᱮᱱᱟᱜᱼᱟ, ᱱᱚᱣᱟ ᱫᱚ ᱢᱟᱲᱟᱝ ᱵᱷᱚᱸᱡᱽᱯᱩᱨ ᱪᱷᱚᱠᱚ ᱨᱮ ᱦᱩᱱᱟᱹᱝ ᱵᱟᱹᱭᱥᱟᱹᱣ ᱠᱚᱜᱼᱟ᱾ ᱛᱚ ᱛᱟᱨᱯᱚᱨᱮ ᱪᱮᱫ ᱠᱚᱪᱚ ᱯᱨᱚᱵᱞᱮᱢ ᱠᱷᱟᱹᱛᱤᱨ ᱟᱨ ᱢᱤᱫᱴᱟᱝ ᱥᱴᱮᱪᱩ, ᱥᱮᱢ ᱥᱴᱮᱪᱩ ᱚᱸᱰᱮ ᱠᱚ ᱵᱟᱹᱭᱥᱟᱹᱣ ᱠᱮᱜᱼᱟ᱾ ᱱᱚᱣᱟ ᱞᱳᱠᱮᱥᱚᱱ ᱪᱮᱫ ᱧᱩᱛᱩᱢ ᱱᱚᱰᱮ? ᱦᱚᱫᱦᱚᱫᱤ᱾ ᱦᱚᱫᱦᱚᱫᱤ? ᱦᱳᱭ᱾ ᱱᱚᱣᱟ ᱦᱚᱸ ᱦᱚᱫᱦᱚᱫᱤ ᱜᱮ? ᱦᱚᱸ, ᱦᱚᱫᱦᱚᱫᱤ ᱨᱮᱜᱮ ᱪᱟᱞᱟᱜ᱾ ᱦᱚᱫᱦᱚᱫᱤ ᱥᱮ? ᱦᱳᱭ᱾ ᱟᱪᱪᱷᱟ, ᱟᱪᱪᱷᱟ᱾ ᱮᱠᱪᱩᱭᱮᱞᱤ ᱱᱚᱣᱟ ᱞᱳᱠᱮᱥᱚᱱ ᱨᱮᱭᱟᱜ ᱧᱩᱛᱩᱢ ᱡᱟᱦᱟᱸ ᱠᱚ ᱞᱟᱹᱭ ᱠᱟᱜ ᱦᱚᱫᱦᱚᱫᱤ, ᱤᱧ ᱦᱚᱸ ᱥᱮᱛᱟᱜ ᱮᱠᱪᱩᱭᱮᱞᱤ ᱠᱚᱱᱯᱷᱤᱭᱩᱡᱽ ᱞᱤᱧ ᱟᱫ ᱞᱮᱱᱟᱹᱧ᱾ ᱟᱨ ᱱᱚᱣᱟ ᱫᱚ ᱵᱟᱨᱤᱯᱟᱫᱟ ᱠᱷᱚᱱ ᱞᱟᱜᱽᱵᱷᱟᱜᱽ ᱛᱤᱱᱟᱹᱜ, 5 ᱠᱤᱞᱳᱢᱤᱴᱟᱨ ᱰᱤᱥᱴᱮᱱᱥ ᱨᱮ ᱢᱮᱱᱟᱜᱼᱟ᱾ ᱛᱚ ᱡᱟᱦᱟᱸ ᱛᱤᱥ ᱦᱤᱡᱩᱜ ᱠᱷᱟᱱ ᱫᱚᱯᱮ ᱦᱤᱡᱩᱜ ᱯᱮ ᱟᱨ ᱫᱟᱬᱟ ᱤᱫᱤ ᱯᱮ᱾ ᱱᱩᱭ ᱮᱠᱪᱩᱭᱮᱞᱤ ᱴᱨᱟᱰᱤᱥᱚᱱᱟᱞ ᱠᱚᱥᱴᱤᱭᱩᱢ ᱵᱟᱭ ᱟᱹᱜᱩ ᱞᱮᱜᱼᱟ, ᱟᱹᱜᱩ ᱫᱚ ᱟᱹᱜᱩ ᱞᱮᱜᱼᱟ ᱡᱮ ᱨᱩᱢ ᱨᱮ ᱵᱟᱹᱜᱤᱭᱟᱜ ᱛᱟᱦᱮᱱᱮ, ᱛᱚ ᱱᱚᱰᱮ ᱠᱚ ᱥᱟᱡᱟᱣ ᱠᱮᱫᱮᱭᱟ᱾ ᱛᱚ ᱟᱞᱮ ᱚᱸᱰᱮ ᱠᱷᱚᱱ ᱞᱮ ᱨᱩᱣᱟᱹᱲ ᱮᱱᱟ᱾ ᱨᱩᱣᱟᱹᱲ ᱠᱟᱛᱮ ᱠᱤᱪᱷᱩ ᱜᱟᱱ ᱯᱮᱲᱟ ᱚᱲᱟᱜ ᱠᱚ, ᱱᱩᱠᱩ ᱱᱟᱣᱟ ᱯᱮᱲᱟ ᱡᱮᱦᱮᱛᱩ ᱚᱸᱰᱮ ᱞᱮ ᱥᱮᱱ ᱮᱱᱟ, ᱚᱸᱰᱮ ᱠᱷᱚᱱ ᱞᱮ ᱫᱟᱬᱟ ᱵᱟᱲᱟ ᱠᱮᱜᱼᱟ, ᱮᱠᱮᱱ ᱫᱟᱠᱟ ᱞᱮ ᱡᱚᱢ ᱠᱮᱜᱼᱟ, ᱥᱚᱯᱤᱝ ᱠᱚᱞᱮ ᱥᱚᱯᱤᱝ ᱵᱟᱲᱟ ᱧᱚᱜ ᱠᱮᱜᱼᱟ ᱤᱧ ᱵᱟᱠᱷᱨᱟ᱾ ᱛᱟᱯᱚᱨᱮ ᱱᱤᱛᱚᱜ ᱨᱩᱢ ᱛᱮᱞᱮ ᱥᱮᱱᱚᱜ ᱠᱟᱱᱟ᱾ ᱱᱤᱛᱚᱜ ᱦᱟᱸᱜ ᱥᱟᱯᱲᱟᱣ ᱵᱟᱲᱟ ᱠᱟᱛᱮ ᱡᱟᱢᱥᱮᱫᱽᱯᱩᱨ ᱯᱨᱳᱜᱨᱟᱢ ᱞᱮ ᱥᱮᱱᱚᱜᱼᱟ᱾ ᱛᱚ ᱱᱤᱛᱚᱜ ᱦᱩᱭᱩᱜ ᱠᱟᱱᱟ 3, 3:30 ᱵᱟᱡᱟᱜ ᱠᱟᱱᱟ, 3 ᱵᱟᱡᱟᱜ ᱞᱟᱹᱜᱤᱫ, ᱟᱨ ᱟᱞᱮ 5 ᱵᱟᱡᱮ ᱯᱨᱳᱜᱨᱟᱢ ᱮᱦᱚᱵᱚᱜᱼᱟ ᱱᱟᱦᱟᱜ᱾ ᱛᱚ 1 ᱜᱷᱚᱱᱴᱟ, 1-1.5 ᱜᱷᱚᱱᱴᱟ ᱞᱮᱴ ᱨᱮ ᱞᱮ ᱥᱮᱴᱮᱨᱚᱜᱼᱟ, 1-2 ᱜᱷᱚᱱᱴᱟ ᱞᱮᱴ ᱨᱮ᱾ ᱟᱨ ᱛᱮᱦᱮᱧ ᱥᱯᱮᱥᱟᱞᱤ ᱤᱧᱟᱹᱜ ᱯᱨᱳᱜᱨᱟᱢ 6ᱴᱤ ᱪᱮ 7ᱴᱤ ᱯᱨᱳᱜᱨᱟᱢ ᱛᱟᱦᱮᱸ ᱞᱮᱱᱟ᱾ ᱥᱯᱮᱥᱟᱞᱤ ᱵᱷᱚᱫᱨᱚᱠ ᱨᱮ ᱟᱞᱮ ᱟᱹᱛᱩ ᱯᱨᱳᱜᱨᱟᱢ ᱵᱟᱹᱧ ᱥᱮᱱ ᱫᱟᱲᱮᱭᱟᱜ ᱠᱟᱱᱟ᱾ ᱟᱨ ᱩᱫᱽᱲᱟ ᱠᱷᱚᱱ ᱦᱚᱸᱠᱚ ᱯᱷᱳᱱ ᱞᱮᱜᱼᱟ, ᱛᱚ ᱡᱟᱦᱟᱸᱭ ᱠᱚ ᱯᱨᱳᱜᱨᱟᱢ ᱯᱮ ᱦᱚᱦᱚᱣᱟᱫᱤᱧ ᱛᱟᱦᱮᱸᱫ ᱵᱟᱹᱧ ᱥᱮᱱ ᱫᱟᱲᱮᱭᱟᱜ ᱠᱟᱱᱟ, ᱥᱚᱨᱤ, ᱤᱠᱟᱹ ᱠᱟᱹᱧᱟ ᱯᱮ᱾ ᱟᱨ ᱜᱟᱯᱟ ᱱᱟᱜ ᱯᱟᱞᱵᱚᱱᱤ ᱯᱨᱳᱜᱨᱟᱢ ᱱᱟᱜ ᱤᱧ ᱟᱴᱮᱱᱰᱟ, ᱠᱤᱱᱛᱩ ᱡᱟᱢᱥᱮᱫᱽᱯᱩᱨ ᱫᱚ ᱡᱮᱦᱮᱛᱩ ᱯᱷᱟᱥᱴ ᱴᱟᱭᱤᱢ ᱡᱟᱢᱥᱮᱫᱽᱯᱩᱨ ᱠᱷᱚᱱ ᱠᱚ ᱦᱚᱦᱚ ᱟᱠᱟᱫᱤᱧᱟ, ᱚᱱᱟ ᱠᱷᱟᱹᱛᱤᱨ ᱤᱧ ᱥᱮᱱᱚᱜ ᱠᱟᱱᱟ, ᱡᱷᱟᱲᱠᱷᱚᱸᱰ ᱠᱷᱚᱱ᱾ ᱛᱚ ᱚᱱᱟ ᱠᱷᱟᱹᱛᱤᱨ, ᱛᱚ ᱫᱮᱞᱟ ᱵᱚᱱ ᱥᱟᱯᱲᱟᱣ ᱵᱟᱲᱟ ᱠᱟᱛᱮᱧ ᱚᱰᱚᱠᱚᱜᱼᱟ ᱱᱟᱦᱟᱜ᱾ ᱟᱨ ᱟᱹᱰᱤ ᱯᱚᱦᱚ ᱡᱟᱹᱯᱤᱫ ᱥᱟᱱᱟᱧ ᱠᱟᱱᱟ, ᱦᱚᱞᱟ ᱧᱤᱫᱟᱹ ᱴᱷᱤᱠ ᱥᱮ ᱵᱟᱹᱧ ᱡᱟᱹᱯᱤᱫ ᱟᱠᱟᱫᱼᱟ, ᱚᱱᱟ ᱠᱷᱟᱹᱛᱤᱨ᱾ ᱟᱞᱮ ᱯᱷᱟᱭᱱᱟᱞᱤ ᱞᱮ ᱚᱰᱚᱠ ᱟᱠᱟᱱᱟ ᱵᱟᱨᱤᱯᱟᱫᱟ ᱠᱷᱚᱱ, ᱟᱨ ᱱᱤᱛᱚᱝ ᱦᱩᱭᱩᱜ ᱠᱟᱱᱟ 4 ᱵᱟᱡᱟᱜ ᱠᱟᱱᱟ᱾ ᱟᱨ ᱯᱟᱞᱮ ᱱᱟᱜ 7-8 ᱵᱟᱡᱟᱜ ᱚᱱᱟ ᱯᱟᱞᱮ ᱡᱟᱢᱥᱮᱫᱽᱯᱩᱨ ᱥᱮᱴᱮᱨ ᱵᱟᱠᱷᱨᱟ, ᱵᱟᱴ 7 ᱵᱟᱡᱮ ᱫᱷᱚᱨᱚ ᱥᱮᱴᱮᱨ ᱮᱱᱟᱹᱧ ᱵᱮᱴᱟᱨᱚᱜᱼᱟ᱾ ᱛᱚ ᱤᱧ ᱥᱟᱶᱛᱮ ᱥᱚᱧᱡᱩ ᱵᱷᱟᱭ ᱦᱚᱸ ᱱᱤᱛᱚᱝ ᱮ ᱥᱮᱱᱚᱜ ᱠᱟᱱᱟ, ᱟᱨ ᱠᱟᱨᱟᱢᱪᱟᱸᱫᱽ ᱫᱟ ᱟᱨ ᱫᱤᱫᱤ, ᱡᱚᱛᱚ ᱦᱚᱲ᱾ ᱥᱚᱧᱡᱩ ᱮᱠᱞᱟ ᱵᱟᱨᱤᱯᱟᱫᱟ ᱨᱮ ᱛᱟᱦᱮᱸ ᱞᱮᱱᱟ, ᱤᱧ ᱟᱨ ᱥᱚᱧᱡᱩ ᱥᱩᱢᱩᱝ ᱜᱮᱞᱤᱧ ᱛᱟᱦᱮᱸ ᱞᱮᱱᱟ, ᱟᱨ ᱡᱚᱛᱚ ᱦᱚᱲ ᱦᱟᱱᱛᱮ ᱱᱟᱛᱮ ᱠᱚ ᱥᱮᱱ ᱞᱮᱱᱟ᱾ ᱛᱚ ᱥᱚᱧᱡᱩ ᱦᱚᱸ ᱤᱫᱤ ᱛᱚᱨᱟ ᱠᱮᱫᱮᱭᱟᱹᱧ᱾ ᱱᱤᱛᱚᱝ ᱫᱚ ᱵᱟᱨᱤᱯᱟᱫᱟ ᱨᱮ ᱚᱠᱚᱭ ᱦᱚᱸ ᱵᱟᱹᱱᱩᱜ ᱠᱚᱣᱟ ᱟᱞᱮ ᱨᱮᱱ ᱴᱤᱢ᱾ ᱛᱚ ᱫᱮᱞᱟ ᱵᱚᱱ ᱯᱨᱳᱜᱨᱟᱢ ᱪᱮᱫ ᱞᱮᱠᱟ ᱛᱟᱦᱮᱱ ᱠᱟᱱᱟ ᱧᱮᱞ ᱟᱵᱚᱱ᱾ ᱦᱟᱸᱥᱫᱟ, ᱰᱚᱠᱴᱚᱨ ᱠᱷᱮᱞᱟᱨᱟᱢ ᱦᱟᱸᱥᱫᱟ ᱟᱨ ᱰᱚᱠᱴᱚᱨ ᱫᱩᱨᱜᱟ ᱢᱩᱨᱢᱩ, ᱥᱟᱶᱛᱮ ᱞᱳᱵᱳ ᱦᱟᱸᱥᱫᱟ, ᱤᱭᱩᱴᱩᱵᱟᱨ᱾ ᱢᱟ ᱛᱚᱵᱮ ᱠᱷᱟᱱ ᱛᱤ ᱛᱷᱟᱭᱚ ᱠᱟᱛᱮ ᱵᱚᱱ ᱫᱟᱨᱟᱢᱮᱭᱟ᱾ ᱟᱡᱟᱜ ᱠᱞᱤᱯ ᱞᱟᱦᱟ ᱛᱮᱫᱚ ᱵᱚᱱ ᱧᱮᱞᱟ᱾ ᱥᱟᱨᱦᱟᱣ ᱨᱮᱱᱟᱜ ᱠᱟᱛᱷᱟ ᱫᱚ ᱱᱚᱣᱟ ᱠᱟᱱᱟ, ᱚᱞᱪᱤᱠᱤ ᱨᱮᱱᱟᱜ ᱦᱩᱞᱥᱟᱹᱭ ᱟᱹᱰᱤ ᱚᱠᱛᱚ ᱪᱟᱞᱟᱜ ᱠᱟᱱᱟ᱾ ᱱᱩᱭ ᱦᱚᱸ ᱢᱤᱫᱴᱤᱡ ᱵᱞᱚᱜᱟᱨ ᱠᱟᱱᱟᱭ, ᱡᱟᱦᱟᱸᱭ ᱫᱚ ᱚᱞᱪᱤᱠᱤ ᱥᱟᱯᱳᱨᱴ ᱟᱠᱟᱫ ᱟᱭ᱾ ᱟᱹᱰᱤ ᱜᱟᱱ ᱩᱱᱤ ᱨᱮᱱ ᱯᱷᱚᱞᱳᱣᱟᱨ ᱛᱟᱭ ᱢᱮᱱᱟᱜ ᱠᱚᱣᱟ᱾ ᱟᱹᱰᱤ ᱵᱷᱟᱹᱜᱤ ᱢᱮᱥᱮᱡᱽ ᱪᱟᱞᱟᱜ ᱠᱟᱱᱟ ᱚᱞᱪᱤᱠᱤ᱾ ᱢᱟ ᱛᱚᱵᱮ ᱠᱷᱟᱱ ᱢᱟᱲᱟᱝ ᱫᱚ ᱠᱞᱤᱯ ᱵᱚᱱ ᱧᱮᱞ ᱞᱮᱜᱮ᱾ ᱚᱞ ᱫᱟ ᱵᱮᱥᱴ, ᱞᱳᱵᱳ ᱵᱚᱭᱦᱟ, ᱟᱹᱰᱤ ᱵᱮᱥ ᱛᱮ ᱪᱟᱞᱟᱜ ᱢᱮ ᱛᱟᱵᱚᱱ᱾ ᱚᱱᱟ ᱥᱟᱶᱛᱮ ᱟᱨ ᱵᱟᱨᱭᱟ ᱯᱮᱲᱟ ᱦᱚᱸᱧ ᱱᱮᱣᱛᱟ ᱠᱤᱱᱟ᱾ ᱢᱟ ᱛᱚᱵᱮ ᱠᱷᱟᱱ ᱞᱳᱵᱳ ᱦᱟᱸᱥᱫᱟ, ᱱᱤᱛᱚᱜ ᱜᱮ ᱡᱟᱦᱟᱸ ᱵᱚᱱ ᱧᱮᱞ ᱠᱮᱭᱟ, ᱚᱱᱟ ᱥᱟᱶᱛᱮ ᱰᱚᱠᱴᱚᱨ ᱠᱷᱮᱞᱟᱨᱟᱢ ᱦᱟᱸᱥᱫᱟ, ᱫᱩᱨᱜᱟ ᱢᱩᱨᱢᱩ, ᱟᱨᱤᱧ ᱱᱮᱣᱛᱟᱭᱟ ᱯᱨᱚᱯᱷᱮᱥᱚᱨ ᱵᱟᱵᱩᱨᱟᱢ ᱥᱚᱨᱮᱱ, ᱟᱨ ᱪᱮ ᱩᱱᱟᱹᱜ ᱫᱮᱥ ᱵᱤᱫᱮᱥ ᱮ ᱫᱟᱬᱟᱱ ᱠᱟᱱᱟ᱾ ᱱᱤᱛᱚᱜ ᱟᱯᱷᱨᱤᱠᱟ ᱨᱮᱱᱟᱜ ᱵᱚᱱ ᱧᱮᱞ ᱠᱮᱭᱟ, ᱛᱟᱞᱟᱨᱮ ᱛᱷᱟᱭᱞᱮᱱᱰ ᱦᱚᱸᱭ ᱪᱟᱞᱟᱣ ᱞᱮᱱᱟ, ᱟᱨᱚ ᱯᱟᱞᱮ ᱵᱟᱝᱞᱟᱫᱮᱥ ᱦᱚᱸ, ᱟᱨ ᱱᱚᱰᱮ ᱢᱟᱭ ᱫᱟᱬᱟᱱ ᱠᱟᱱ ᱜᱮᱭᱟ᱾ ᱟᱫᱚ ᱥᱟᱱᱟᱢ ᱠᱚ ᱯᱟᱦᱴᱟ ᱥᱮᱱ ᱠᱷᱚᱱ ᱱᱚᱣᱟ ᱥᱟᱨᱦᱟᱣ ᱫᱚᱵᱚᱱ ᱪᱟᱞᱟᱭ ᱠᱟᱱᱟ᱾ ᱟᱨ ᱚᱱᱟ ᱫᱚ ᱨᱟᱹᱥᱠᱟᱹ ᱴᱷᱮᱱ ᱱᱚᱣᱟ ᱩᱫᱷᱟᱹᱨ ᱛᱟᱦᱮᱱ ᱠᱟᱱᱟ, ᱥᱟᱨᱦᱟᱣ ᱥᱟᱠᱟᱢ ᱟᱨ ᱚᱱᱟ ᱢᱟᱹᱱ ᱫᱚᱵᱚᱱ ᱮᱢᱟ᱾ ᱢᱮᱱᱠᱷᱟᱱ ᱱᱤᱛᱚᱜ ᱵᱟᱨ ᱠᱟᱛᱷᱟ ᱟᱡ ᱥᱮᱫ ᱠᱷᱚᱱᱟᱜ ᱵᱚᱱ ᱟᱸᱡᱚᱢᱟ᱾ ᱞᱚᱵᱚ ᱦᱟᱸᱥᱫᱟ᱾ ᱡᱚᱦᱟᱨ ᱜᱮ ᱥᱟᱱᱟᱢ ᱠᱚ᱾ ᱨᱚᱲ ᱟᱹᱧ ᱪᱮ ᱵᱟᱝᱟ? ᱮᱱᱟᱝ ᱠᱷᱚᱱ ᱯᱮ ᱛᱷᱤᱨ ᱟᱠᱟᱱᱟ, ᱟᱯᱮ ᱢᱟᱲᱟᱝ ᱤᱧ ᱠᱩᱞᱤ ᱯᱮᱭᱟ, ᱡᱟᱦᱟᱸᱭ ᱟᱸᱡᱚᱢ ᱦᱚᱲ, ᱩᱱᱠᱩ ᱫᱷᱚᱨᱚ ᱵᱟᱭ ᱟᱸᱡᱚᱢ ᱥᱟᱱᱟ ᱠᱟᱱ ᱠᱷᱟᱱ ᱵᱟᱹᱧ ᱨᱚᱲᱟ, ᱛᱚ ᱡᱳᱨ ᱛᱮ ᱦᱳᱭ ᱯᱮ, ᱨᱚᱲ ᱟᱹᱧ ᱪᱮ ᱵᱟᱝᱟ? ᱵᱟᱥ, ᱱᱚᱣᱟ ᱦᱩᱭᱮᱱᱟ ᱥᱮ? ᱛᱚ ᱯᱩᱭᱞᱩ ᱨᱮᱢᱟ ᱟᱹᱰᱤ ᱟᱹᱰᱤ ᱥᱟᱨᱦᱟᱣ, ᱤᱧ ᱱᱚᱰᱮ ᱱᱮᱣᱛᱟ ᱵᱟᱠᱷᱨᱟ, ᱡᱟᱦᱟᱸ ᱟᱵᱚᱣᱟᱜ ᱢᱟᱱᱮ 11 ᱥᱟᱱᱛᱟᱞᱤ ᱯᱷᱤᱞᱢ ᱨᱟᱹᱥᱠᱟᱹ ᱟᱣᱟᱨᱰ 2023, ᱡᱟᱦᱟᱸ ᱛᱤᱱᱟᱹᱜ ᱱᱚᱰᱮ ᱢᱮᱢᱵᱟᱨ ᱢᱮᱱᱟᱜ ᱠᱚᱣᱟ, ᱤᱧ ᱠᱚ ᱱᱮᱣᱛᱟ ᱠᱤᱫᱤᱧᱟ, ᱡᱟᱦᱟᱸ ᱟᱹᱰᱤ ᱠᱩᱥᱤᱧ ᱵᱩᱡᱷᱟᱹᱣ ᱠᱮᱜᱼᱟ᱾ ᱛᱟᱯᱚᱨᱮ ᱤᱧ ᱢᱟ ᱮᱱᱮᱡ ᱦᱚᱸ ᱵᱟᱹᱧ ᱮᱱᱮᱡᱟ, ᱪᱮ ᱥᱮᱨᱮᱧ ᱦᱚᱸ ᱵᱟᱹᱧ ᱥᱮᱨᱮᱧᱟ, ᱪᱮ ᱨᱩ ᱦᱚᱸ ᱵᱟᱹᱧ ᱨᱩᱭᱟ, ᱵᱟᱴ ᱤᱧᱟᱹᱜ ᱨᱚᱲ ᱛᱮᱜᱮ ᱟᱯᱮᱭᱟᱜ ᱢᱚᱱᱮᱧ ᱵᱷᱩᱞᱟᱹᱣ ᱫᱟᱲᱮᱭᱟᱜᱼᱟ᱾ ᱢᱟᱲᱟᱝ ᱠᱷᱚᱱᱤᱧ ᱵᱷᱩᱞᱟᱹᱣ ᱟᱠᱟᱫᱼᱟ ᱟᱨ ᱢᱟᱲᱟᱝ ᱥᱮᱫ ᱦᱚᱸᱧ ᱵᱷᱩᱞᱟᱹᱣᱟ᱾ ᱟᱨ ᱛᱮᱦᱮᱧ ᱡᱟᱦᱳᱠ ᱱᱚᱰᱮ ᱛᱤᱸᱜᱩ ᱟᱠᱟᱱᱟᱹᱧ ᱢᱮᱱᱛᱮ ᱵᱟᱹᱧ ᱯᱟᱹᱛᱭᱟᱹᱣ ᱫᱟᱲᱮᱭᱟᱜ ᱠᱟᱱᱟ᱾ ᱟᱨ ᱢᱤᱫᱴᱟᱝ ᱴᱟᱭᱤᱢ ᱛᱟᱦᱮᱸ ᱞᱮᱱᱟ, ᱱᱚᱝᱠᱟ ᱠᱩᱠᱢᱩ ᱛᱟᱦᱮᱸ ᱞᱮᱱᱟ ᱠᱤ ᱤᱧ ᱦᱚᱸ ᱱᱚᱣᱟ ᱡᱟᱭᱜᱟ ᱨᱮ ᱛᱟᱦᱮᱱ ᱢᱟᱹᱧ, ᱪᱮᱫᱟᱜ ᱥᱮ ᱟᱹᱰᱤ ᱦᱩᱰᱤᱧ ᱚᱲᱟᱜ ᱠᱷᱚᱱᱤᱧ ᱵᱤᱞᱚᱝ ᱠᱟᱛᱮ ᱱᱚᱰᱮ ᱵᱞᱚᱜᱤᱝ ᱠᱟᱛᱮᱧ ᱦᱤᱡᱩᱜᱼᱟ ᱢᱮᱱᱛᱮ ᱵᱟᱹᱧ ᱛᱟᱦᱮᱸ ᱞᱮᱱᱟ᱾ ᱢᱟᱲᱟᱝ ᱫᱚ ᱱᱚᱝᱠᱟ ᱮᱠᱥᱯᱮᱠᱴᱮᱥᱚᱱ ᱛᱟᱦᱮᱸ ᱞᱮᱱᱟ ᱡᱮ ᱱᱚᱝᱠᱟ ᱯᱷᱤᱞᱢ ᱢᱮᱠᱟᱨ ᱤᱧ ᱦᱩᱭ ᱠᱚᱜᱼᱟ, ᱛᱮᱦᱮᱧ ᱫᱚ ᱵᱞᱚᱜᱟᱨ ᱵᱟᱹᱧ ᱛᱟᱦᱮᱸ ᱠᱚᱜᱼᱟ᱾ ᱟᱨ ᱱᱚᱰᱮ ᱟᱹᱰᱤ ᱢᱟᱨᱮ ᱟᱨ ᱢᱟᱨᱟᱝ ᱯᱷᱤᱞᱢ ᱢᱮᱠᱟᱨ ᱤᱧ ᱥᱟᱢᱟᱝ ᱨᱮ ᱢᱮᱱᱟᱜ ᱠᱚᱣᱟ, ᱡᱟᱦᱟᱸ ᱞᱮᱠᱟ ᱠᱤ ᱫᱟᱫᱟ ᱛᱟᱠᱚ ᱱᱚᱰᱮ ᱥᱟᱢᱟᱝ ᱨᱮᱠᱚ ᱫᱩᱲᱩᱵ ᱟᱠᱟᱱᱟ, ᱟᱹᱰᱤ ᱜᱟᱱ ᱨᱮᱥᱯᱮᱠᱴ ᱟᱠᱚᱣᱟ᱾ ᱛᱚ ᱯᱩᱭᱞᱩ ᱫᱚ ᱤᱧ ᱫᱚ ᱤᱱᱰᱟᱥᱴᱨᱤ ᱛᱤᱧ ᱦᱮᱡ ᱮᱱᱟ, ᱤᱱᱰᱟᱥᱴᱨᱤ ᱠᱟᱹᱢᱤᱭᱮᱫ ᱛᱟᱦᱮᱸᱫ, ᱛᱟᱨᱯᱚᱨᱮ ᱵᱟᱹᱭ ᱵᱟᱹᱭ ᱛᱮ ᱧᱮᱞ ᱠᱮᱫ ᱡᱮ ᱵᱟᱝ, ᱱᱚᱣᱟ ᱡᱤᱱᱤᱥ ᱤᱧ ᱠᱚᱨᱟᱣ ᱠᱮᱭᱟ, ᱛᱟᱨᱯᱚᱨᱮ ᱩᱭᱦᱟᱹᱨ ᱦᱮᱡ ᱮᱱᱟ ᱡᱮ ᱵᱟᱝ, ᱟᱯᱷᱨᱤᱠᱟᱧ ᱥᱮᱱᱚᱜᱼᱟ ᱠᱤ ᱟᱵᱚ ᱛᱟᱞᱟᱨᱮ ᱚᱠᱚᱭ ᱦᱚᱸ ᱱᱚᱝᱠᱟ ᱵᱞᱚᱜᱟᱨ ᱵᱟᱹᱱᱩᱜ ᱠᱚᱣᱟ ᱡᱟᱦᱟᱸᱭ ᱫᱚ ᱤᱱᱴᱟᱨᱱᱮᱥᱱᱟᱞ ᱮ ᱫᱟᱬᱟᱭᱟ, ᱟᱵᱚᱣᱟᱜ ᱡᱟᱦᱟᱸ ᱴᱨᱟᱭᱵᱟᱞ ᱠᱟᱞᱪᱟᱨ ᱮ ᱩᱫᱩᱜ ᱫᱟᱲᱮᱭᱟᱜ ᱢᱟ᱾ ᱟᱨ ᱛᱮᱦᱮᱧ ᱟᱯᱮ ᱠᱚᱣᱟᱜ ᱥᱟᱯᱳᱨᱴ ᱢᱮᱱᱟᱜᱼᱟ, ᱟᱹᱰᱤ ᱠᱩᱥᱤ ᱢᱤᱱᱟᱹᱧᱟ᱾ ᱤᱧ ᱫᱚ ᱱᱮᱠᱥᱴ ᱰᱮ ᱥᱮᱛᱟᱜ ᱠᱟᱱᱟ ᱟᱨ ᱦᱚᱞᱟ ᱱᱩᱠᱤᱱ, ᱟᱞᱮ ᱡᱚᱛᱚ ᱦᱚᱲ ᱜᱮ ᱯᱷᱤᱞᱢ ᱯᱷᱮᱭᱟᱨ ᱡᱟᱦᱟᱸ ᱟᱣᱟᱨᱰ ᱛᱟᱦᱮᱸ ᱞᱮᱱᱟ, ᱨᱟᱹᱥᱠᱟᱹ ᱠᱷᱚᱱ ᱞᱮ ᱨᱩᱣᱟᱹᱲ ᱮᱱᱟ ᱧᱤᱫᱟᱹ᱾ ᱟᱨ ᱧᱤᱫᱟᱹ ᱦᱚᱨ ᱨᱮ ᱢᱤᱫᱴᱷᱮᱱ ᱱᱩᱠᱤᱱ ᱰᱨᱟᱢᱟ ᱧᱮᱞ ᱦᱚᱸᱧ ᱤᱫᱤ ᱞᱮᱫ ᱠᱤᱱᱟ᱾ ᱰᱨᱟᱢᱟ ᱢᱟᱱᱮ ᱡᱟᱛᱨᱟ ᱡᱟᱦᱟᱸ ᱞᱮᱠᱟ ᱦᱩᱭᱩᱜᱼᱟ ᱟᱵᱚ ᱥᱮᱫ ᱥᱴᱮᱡᱽ ᱨᱮ, ᱚᱱᱟ᱾ ᱛᱟᱨᱯᱚᱨᱮ ᱚᱸᱰᱮ ᱠᱷᱚᱱ ᱧᱤᱫᱟᱹ ᱢᱟᱱᱮ ᱨᱩᱣᱟᱹᱲ ᱨᱩᱣᱟᱹᱲ ᱛᱮᱜᱮ ᱞᱮ ᱥᱮᱛᱟᱜ ᱮᱱᱟ, 4-5 ᱵᱟᱡᱟᱣ ᱮᱱᱟ᱾ ᱦᱮᱡ ᱠᱟᱛᱮ ᱞᱮ ᱨᱮᱥᱴ ᱞᱮᱜᱼᱟ, 12 ᱵᱟᱡᱮ ᱞᱮ ᱵᱮᱨᱮᱫ ᱮᱱᱟ᱾ ᱱᱤᱛᱚᱜ ᱱᱟᱦᱟᱜ 1 ᱵᱟᱡᱟᱣ ᱠᱟᱱᱟ, ᱱᱤᱛᱚᱝ ᱵᱟᱦᱨᱮ ᱛᱮ ᱱᱟᱦᱟᱜ ᱞᱮ ᱥᱮᱱᱚᱜ ᱞᱟᱹᱜᱤᱫ ᱱᱟᱦᱟᱜ ᱯᱞᱟᱱ ᱟᱨᱦᱚᱸ ᱱᱮᱠᱥᱴ ᱰᱮ ᱵᱟᱠᱷᱨᱟ, ᱛᱮᱦᱮᱧ ᱴᱨᱟᱵᱷᱮᱞ ᱵᱟᱠᱷᱨᱟ᱾ ᱛᱚ ᱟᱹᱰᱤ ᱤᱱᱴᱟᱨᱮᱥᱴᱤᱝ ᱛᱟᱦᱮᱸ ᱞᱮᱱᱟ ᱦᱚᱞᱟ ᱫᱤᱱ ᱤᱧ ᱵᱟᱠᱷᱨᱟ᱾ ᱟᱨ ᱟᱹᱰᱤ ᱜᱟᱱ ᱡᱟᱭᱜᱟ ᱞᱮ ᱵᱷᱤᱡᱤᱴ ᱞᱮᱜᱼᱟ, ᱵᱟᱴ ᱡᱚᱛᱚ ᱡᱟᱭᱜᱟ ᱨᱮ ᱯᱨᱚᱯᱚᱨᱞᱤ ᱵᱷᱤᱰᱤᱭᱳ ᱟᱯᱮ ᱵᱟᱹᱧ ᱩᱫᱩᱜ ᱫᱟᱲᱮᱭᱟᱠᱚᱣᱟ ᱯᱮ, ᱵᱟᱹᱧ ᱫᱮᱠᱷᱟᱣ ᱫᱟᱲᱮᱭᱟᱠᱚᱣᱟ ᱯᱮ, ᱪᱮᱫᱟᱜ ᱥᱮ ᱤᱧ ᱜᱮ ᱩᱱᱟᱹᱜ ᱵᱤᱡᱤ ᱛᱟᱦᱮᱸ ᱞᱮᱱᱟᱹᱧ᱾ ᱛᱚ ᱱᱩᱠᱤᱱ ᱱᱩᱭᱟᱜ ᱪᱮᱱᱮᱞ ᱨᱮᱱᱟᱜ ᱵᱷᱤᱰᱤᱭᱳ ᱵᱮᱱᱟᱣ ᱟᱠᱟᱫ, ᱧᱮᱞ ᱫᱟᱲᱮᱭᱟᱜᱼᱟ ᱯᱮ᱾ ᱪᱮᱫ ᱞᱮᱠᱟ ᱛᱟᱦᱮᱸ ᱞᱮᱱᱟ ᱦᱚᱞᱟ ᱢᱤᱫ ᱫᱤᱱ? ᱦᱚᱞᱟ ᱟᱹᱰᱤ ᱢᱚᱡᱽ ᱜᱮ ᱛᱟᱦᱮᱸ ᱠᱟᱱᱟ᱾ ᱯᱷᱤᱞᱢ ᱯᱷᱮᱭᱟᱨ ᱦᱚᱸ ᱟᱹᱰᱤ ᱢᱚᱡᱽ ᱦᱩᱭᱱᱟ, ᱯᱨᱚᱛᱷᱚᱢ ᱤᱧ ᱟᱴᱮᱱᱰ ᱮᱫᱟ᱾ 11 ᱯᱷᱤᱞᱢ ᱯᱷᱮᱭᱟᱨ ᱛᱟᱦᱮᱸ ᱠᱟᱱᱟ᱾ ᱟᱨ ᱟᱭᱢᱟ ᱠᱚ ᱦᱚᱲ ᱛᱩᱞᱩᱡ ᱥᱟᱨᱟ ᱪᱤᱱᱦᱟᱹ ᱠᱮᱫ ᱞᱤᱧᱟᱹ᱾ ᱟᱨ ᱛᱷᱚᱲᱟ ᱞᱟᱸᱜᱟ ᱦᱚᱸ ᱛᱟᱦᱮᱸ ᱠᱟᱱ ᱠᱟᱨᱚᱱ ᱛᱮ ᱵᱷᱤᱰᱤᱭᱳ ᱠᱚ ᱟᱹᱰᱤ ᱵᱮᱥ ᱫᱚ ᱵᱟᱝ ᱦᱩᱭ ᱞᱮᱱᱟ, ᱦᱟᱛᱟᱣ ᱦᱚᱸ ᱵᱟᱝ ᱦᱩᱭ ᱞᱮᱱᱟ, ᱮᱱ ᱦᱩᱭ ᱠᱟᱱ ᱜᱮᱭᱟ, ᱢᱟᱱᱮ ᱢᱤᱫᱴᱮᱡ ᱠᱚᱱᱴᱮᱱᱴ ᱵᱟᱠᱷᱨᱟ ᱫᱚ ᱦᱩᱭᱩᱜᱼᱟ ᱟᱹᱰᱤ ᱢᱚᱡᱽ᱾ ᱟᱨ ᱤᱱᱟᱹ ᱪᱷᱟᱰᱟ ᱠᱟᱛᱮ ᱨᱩᱣᱟᱹᱲᱚᱜ ᱥᱚᱢᱚᱭ ᱨᱮ ᱢᱤᱫᱴᱮᱡ ᱟᱱᱮᱠᱥᱯᱮᱠᱴᱮᱰ ᱡᱟᱭᱜᱟ, ᱢᱟᱱᱮ ᱫᱟᱠᱟ ᱞᱮ ᱡᱚᱢ ᱠᱟᱱ ᱛᱟᱦᱮᱱᱟ, ᱤᱱ ᱥᱚᱢᱚᱭ ᱜᱮ ᱛᱷᱚᱲᱟ ᱥᱟᱣᱩᱱᱰ ᱞᱮ ᱟᱸᱡᱚᱢ ᱠᱮᱫᱟ ᱮᱴᱟᱜ ᱥᱮᱫ ᱨᱮ, ᱡᱮ ᱟᱵᱚ ᱦᱚᱲ ᱚᱠᱟ ᱥᱮᱫ ᱨᱮᱠᱚ ᱮᱱᱮᱡᱚᱜ ᱠᱟᱱᱟ, ᱚᱱᱟ ᱫᱚ ᱡᱷᱟᱲᱠᱷᱚᱸᱰ ᱨᱮ ᱛᱟᱦᱮᱸ ᱠᱟᱱᱟ᱾ ᱛᱚ ᱪᱟᱞᱟᱣ ᱱᱟᱞᱮ ᱚᱸᱰᱮ, ᱩᱱᱠᱩ ᱦᱚᱲ ᱟᱹᱰᱤ ᱨᱟᱹᱥᱠᱟᱹᱭ ᱱᱟᱠᱚ, ᱥᱯᱮᱥᱟᱞᱤ ᱞᱚᱵᱚ ᱵᱟᱹᱵᱩ ᱧᱮᱞᱛᱮ, ᱢᱟᱱᱮ ᱩᱱᱠᱩ ᱤᱱᱟᱹᱜ ᱨᱟᱹᱥᱠᱟᱹ ᱠᱚ ᱟᱹᱭᱠᱟᱹᱣ ᱠᱮᱫᱟ, ᱢᱟᱱᱮ ᱩᱱᱠᱩ ᱧᱮᱞᱛᱮ ᱢᱟᱱᱮ ᱤᱧ ᱦᱚᱸ ᱮᱠᱫᱚᱢ ᱯᱩᱨᱟᱹ ᱥᱮᱴᱤᱥᱯᱷᱟᱭ, ᱢᱟᱱᱮ ᱟᱱᱮᱠᱥᱯᱮᱠᱴᱮᱰ ᱜᱮᱥᱴ, ᱚᱱᱠᱟ ᱟᱹᱰᱤ ᱢᱚᱡᱽ ᱠᱚ ᱚᱸᱰᱮ ᱢᱟᱱᱮ ᱫᱟᱭᱟ ᱫᱩᱞᱟᱹᱲ ᱠᱚ ᱮᱢᱟᱜ ᱞᱮᱭᱟ, ᱢᱟᱱᱮ ᱟᱹᱰᱤ ᱢᱚᱡᱽ ᱠᱚ ᱨᱤᱥᱤᱵᱷ ᱠᱮᱫ ᱞᱮᱭᱟ᱾ ᱤᱱᱟᱹ ᱠᱚᱜᱮ᱾ ᱟᱨ ᱦᱮᱡ ᱛᱤᱭᱳᱜ ᱠᱮᱫᱟᱞᱮ ᱱᱚᱜᱼᱚᱭ ᱟᱹᱰᱤ ᱢᱟᱱᱮ ᱥᱮᱛᱟᱜ ᱜᱮ᱾ ᱟᱨ ᱱᱤᱛᱚᱜ ᱟᱨᱦᱚᱸ ᱞᱮ ᱩᱰᱩᱠᱚᱜᱼᱟ᱾ ᱤᱱᱟᱹᱜᱮ᱾ ᱪᱚᱞᱚ, ᱛᱚ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾ ᱱᱮᱠᱥᱴ ᱵᱷᱤᱰᱤᱭᱳ ᱱᱟᱦᱟᱜ ᱛᱟᱺᱜᱤ ᱯᱮ, ᱱᱩᱠᱤᱱ ᱵᱟᱥᱠᱮ ᱫᱟᱠᱟ ᱡᱚᱢᱤᱧ ᱤᱫᱤᱭᱮᱫ ᱠᱤᱱᱟ ᱱᱟᱦᱟᱜ, ᱱᱮᱠᱥᱴ ᱵᱷᱤᱰᱤᱭᱳ ᱨᱮᱵᱚᱱ ᱧᱮᱞᱟ᱾ ᱛᱚ ᱚᱱᱟᱜᱮ, ᱫᱷᱚᱨᱚ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ᱾ ᱯᱮᱲᱟ ᱞᱚᱠ ᱛᱤᱠᱤᱱ ᱦᱮᱡ ᱟᱠᱟᱱᱟ, ᱟᱵᱚᱣᱟᱜ ᱛᱟᱞᱟᱨᱮ ᱱᱚᱣᱟ ᱠᱟᱨᱚᱱ ᱠᱤᱱ ᱥᱮᱴᱮᱨ ᱟᱠᱟᱱᱟ᱾ ᱱᱩᱠᱤᱱᱟᱜ ᱥᱚᱢᱢᱟᱱ ᱨᱮ ᱢᱤᱫ ᱫᱷᱟᱣ ᱛᱤ ᱛᱟᱦᱮᱸ ᱠᱟᱛᱮ ᱠᱟᱹᱴᱤᱡ ᱵᱚ ᱥᱚᱢᱢᱟᱱ ᱧᱚᱜ ᱠᱤᱱ ᱢᱟ᱾ ᱟᱹᱰᱤ ᱟᱹᱰᱤ ᱥᱟᱨᱦᱟᱣ᱾ ᱟᱨ ᱥᱚᱢᱢᱟᱱᱤᱛ ᱞᱟᱹᱜᱤᱫ ᱞᱤᱧ ᱱᱮᱣᱛᱟᱭᱟ ᱚᱨᱡᱩᱱ ᱥᱚᱨᱮᱱ, ᱟᱵᱚ ᱥᱚᱝᱥᱛᱷᱟ ᱨᱤᱱᱤᱡ ᱯᱷᱟᱣᱩᱱᱰᱟᱨ ᱥᱮᱠᱨᱮᱴᱟᱨᱤ᱾ ᱟᱨ ᱞᱤᱧ ᱥᱮᱠᱨᱮᱴᱟᱨᱤ ᱜᱚᱢᱠᱮ ᱛᱟᱞᱮ, ᱵᱚᱨᱛᱚᱢᱟᱱ ᱥᱮᱠᱨᱮᱴᱟᱨᱤ ᱵᱤᱠᱟᱥ ᱥᱚᱨᱮᱱ, ᱱᱩᱠᱤᱱ ᱟᱥᱟᱢ ᱠᱷᱚᱱ ᱥᱮᱴᱮᱨ ᱟᱠᱟᱱ ᱴᱩᱰᱩ ᱜᱚᱢᱠᱮ ᱛᱟᱹᱠᱤᱱ ᱠᱤᱱ ᱥᱟᱨᱦᱟᱣ ᱠᱤᱱᱟ᱾ ᱦᱮᱞᱳ, ᱟᱫᱚ ᱱᱤᱛᱚᱜ ᱫᱚ ᱱᱟᱦᱟᱜ ᱪᱩᱸᱠᱤ ᱟᱵᱚᱣᱟᱜ ᱥᱚᱢᱚᱭ ᱵᱚᱦᱩᱛ ᱠᱚᱢ ᱜᱮᱭᱟ, ᱮᱱᱦᱚᱸ ᱟᱵᱚ ᱛᱟᱞᱟᱨᱮ ᱤᱱᱴᱟᱨᱱᱮᱥᱱᱟᱞ ᱴᱤᱭᱩᱵᱟᱨ ᱞᱚᱵᱚ ᱦᱟᱸᱥᱫᱟ ᱛᱟᱹᱠᱤᱱ ᱜᱮᱵᱚᱱ ᱠᱩᱞᱤ ᱠᱤᱱᱟ᱾ ᱢᱟᱥᱮ ᱛᱟᱦᱞᱮ ᱜᱚᱢᱠᱮ, ᱟᱹᱵᱤᱱ ᱚᱠᱟ ᱞᱮᱠᱟ ᱩᱭᱦᱟᱹᱨ ᱠᱟᱛᱮ ᱟᱞᱮᱭᱟᱜ ᱛᱮᱦᱮᱧ ᱱᱚᱣᱟ ᱯᱚᱱᱰᱤᱛ ᱚᱞ ᱜᱩᱨᱩ ᱜᱚᱢᱠᱮ ᱨᱚᱜᱷᱩᱱᱟᱛᱷ ᱢᱩᱨᱢᱩ ᱛᱟᱹᱠᱤᱱᱟᱜ 118ᱣᱟᱜ ᱡᱟᱱᱟᱢ ᱫᱤᱱ ᱨᱮ ᱪᱤᱠᱟᱹᱛᱮ ᱚᱠᱟ ᱥᱮᱫᱟᱜ ᱦᱚᱭ ᱦᱤᱸᱥᱤᱫ ᱫᱟᱜ ᱥᱮ ᱚᱠᱟ ᱥᱮᱫᱟᱜ ᱥᱤᱨ ᱛᱟᱵᱤᱱ ᱦᱟᱹᱥᱩ ᱠᱮᱫ ᱵᱤᱱᱟ, ᱵᱟᱵᱟᱫ ᱠᱮᱫ ᱵᱤᱱ ᱛᱮ ᱛᱮᱦᱮᱧ ᱟᱞᱮ ᱠᱚ ᱛᱟᱞᱟ ᱨᱮᱵᱤᱱ ᱥᱮᱴᱮᱨ ᱮᱱᱟ? ᱢᱟᱥᱮ ᱟᱹᱵᱤᱱ ᱜᱮ ᱞᱟᱹᱭ ᱥᱚᱫᱚᱨ ᱵᱤᱱ᱾ ᱟᱨ ᱟᱹᱵᱤᱱ ᱴᱷᱮᱱ ᱞᱤᱧ ᱱᱮᱦᱚᱨᱚᱜᱼᱟ, ᱢᱤᱫ ᱞᱟᱹᱭ ᱨᱮ ᱟᱹᱵᱤᱱ ᱚᱠᱟ ᱚᱠᱟ ᱫᱤᱥᱚᱢ ᱵᱤᱱ ᱫᱟᱬᱟ ᱟᱠᱟᱫ, ᱚᱠᱟ ᱚᱠᱟ ᱠᱚᱨᱮᱱ ᱥᱟᱱᱛᱟᱲ ᱠᱚ ᱥᱟᱞᱟᱜ ᱵᱤᱱ ᱤᱭᱟᱹ ᱟᱠᱟᱫ, ᱱᱚᱣᱟ ᱦᱚᱸ ᱞᱟᱹᱭ ᱛᱚᱨᱟᱭ ᱵᱤᱱ᱾ ᱛᱚ ᱯᱩᱭᱞᱩ ᱨᱮᱢᱟ ᱡᱚᱦᱟᱨ ᱜᱮ ᱥᱟᱱᱟᱢ ᱠᱚ᱾ ᱟᱪᱪᱷᱟ, ᱚᱠᱚᱭ ᱠᱚ ᱤᱧᱟᱹᱜ ᱵᱷᱤᱰᱤᱭᱳ ᱯᱮ ᱧᱮᱞ ᱟᱠᱟᱫ, ᱞᱟᱹᱭ ᱯᱮᱥᱮ, ᱥᱟᱹᱨᱤ ᱠᱟᱛᱷᱟ? ᱵᱟᱲᱟᱭ ᱡᱚᱛᱚ ᱯᱮ ᱧᱮᱞ ᱟᱠᱟᱫ, ᱵᱟᱴ ᱵᱟᱯᱮ ᱯᱟᱹᱛᱭᱟᱹᱜ ᱠᱟᱱᱟ ᱱᱚᱰᱮ ᱢᱮᱱᱟᱹᱧᱟ ᱢᱮᱱᱛᱮ ᱯᱟᱞᱮ᱾ ᱚᱠᱚᱭ ᱠᱚ ᱯᱟᱹᱛᱭᱟᱹᱜ ᱠᱟᱱᱟ ᱛᱚ ᱵᱟᱯᱮ ᱯᱟᱹᱛᱭᱟᱹᱜ ᱠᱟᱱᱟ᱾ ᱮᱠᱪᱩᱭᱮᱞᱤ ᱠᱟᱛᱷᱟ ᱫᱚ ᱱᱚᱣᱟ ᱠᱟᱱᱟ, ᱤᱧ ᱫᱚ ᱡᱟᱢᱥᱮᱫᱽᱯᱩᱨ ᱛᱮᱦᱮᱧ ᱤᱱᱴᱟᱨᱱᱮᱥᱱᱟᱞ ᱥᱟᱱᱛᱟᱞᱤ ᱨᱟᱹᱥᱠᱟᱹ ᱯᱷᱤᱞᱢ ᱯᱷᱮᱥᱴᱤᱵᱷᱟᱞ ᱨᱤᱧ ᱥᱮᱱ ᱞᱮᱱᱟ᱾ ᱟᱨ ᱟᱥᱟᱢ ᱠᱷᱚᱱ ᱛᱮᱦᱮᱧ ᱱᱩᱠᱤᱱ ᱫᱟᱫᱟ ᱟᱨ ᱟᱹᱠᱤᱱ ᱨᱮᱱ ᱣᱟᱭᱤᱯᱷ ᱠᱤᱱ ᱦᱮᱡ ᱟᱠᱟᱱᱟ᱾ ᱚᱠᱚᱭ ᱠᱚᱫᱚ ᱤᱧᱟᱹᱜ ᱵᱞᱚᱜ ᱱᱩᱠᱤᱱ, ᱡᱚᱠᱷᱚᱱ ᱤᱧ ᱢᱮᱜᱷᱟᱞᱚᱭ ᱨᱤᱧ ᱛᱟᱦᱮᱸ ᱞᱮᱱᱟ, ᱜᱩᱣᱟᱦᱟᱴᱤ ᱨᱮ, ᱤᱧ ᱱᱩᱠᱩ ᱚᱲᱟᱜ ᱨᱮᱜᱤᱧ ᱛᱟᱦᱮᱸ ᱞᱮᱱᱟ, ᱛᱚ ᱱᱩᱠᱤᱱ ᱤᱧ ᱨᱤᱠᱩᱭᱮᱥᱴ ᱞᱮᱫ ᱠᱤᱱᱟ, ᱤᱧ ᱢᱟ ᱞᱮᱛᱟᱲ ᱜᱮ ᱟᱥᱟᱢᱤᱧ ᱦᱤᱡᱩᱜ ᱠᱟᱱᱟ, ᱟᱯᱮ ᱫᱤᱥᱚᱢᱤᱧ ᱧᱮᱞᱮᱜᱼᱟ, ᱛᱚ ᱟᱹᱵᱤᱱ ᱦᱚᱸ ᱢᱤᱫ ᱫᱷᱟᱣ ᱮᱴᱞᱤᱥᱴ ᱦᱤᱡᱩᱜ ᱯᱮ, ᱟᱯᱮ ᱦᱚᱸ ᱟᱞᱮ ᱫᱤᱥᱚᱢ ᱧᱮᱞ ᱤᱫᱤ ᱯᱮ, ᱟᱥᱮᱱ ᱯᱮᱭᱟᱹᱧ᱾ ᱛᱚ ᱚᱱᱟ ᱠᱷᱟᱹᱛᱤᱨ ᱨᱤᱠᱩᱭᱮᱥᱴ ᱫᱚᱦᱚ ᱠᱟᱛᱮ ᱦᱚᱞᱟ ᱠᱤᱱ ᱦᱮᱡ ᱞᱮᱱᱟ, ᱛᱚ ᱦᱚᱞᱟ ᱜᱚᱴᱟᱧ ᱟᱥᱮᱱ ᱠᱮᱫ ᱠᱤᱱᱟ, ᱛᱟᱨᱯᱚᱨᱮ ᱤᱧᱟᱹᱜ ᱯᱨᱳᱜᱨᱟᱢ ᱛᱟᱦᱮᱸ ᱞᱮᱱᱟ ᱚᱸᱰᱮ᱾